ᱩᱱᱟᱹᱜ ᱠᱚᱥᱴᱚ ᱞᱮ ᱠᱟᱹᱢᱤ ᱠᱟᱱᱟ ᱟᱨ ᱪᱟᱥ ᱠᱟᱛᱮ ᱞᱮ ᱡᱚᱢᱮᱫᱼᱟ᱾ ᱡᱚᱦᱟᱨ ᱜᱮ, ᱤᱧ ᱜᱮ ᱢᱟᱹᱭᱞᱤ ᱥᱚᱨᱮᱱ᱾ ᱟᱨ ᱱᱤᱛᱚᱜ ᱫᱚ ᱥᱟᱜᱚᱨ ᱮᱰᱢᱤᱥᱚᱱ ᱠᱟᱭᱟᱞᱮ ᱟᱨ ᱥᱟᱠᱨᱟᱛ ᱞᱮ ᱟᱹᱜᱩᱭᱟ ᱛᱮᱦᱮᱧ ᱫᱚ᱾ ᱚᱱᱮ ᱱᱚᱝᱠᱟ ᱤᱧ ᱵᱟᱵᱟ ᱛᱟᱹᱠᱤᱱ, ᱟᱞᱮ ᱫᱚ ᱵᱟᱹᱫᱽ ᱦᱟᱸᱜ ᱞᱮ ᱪᱟᱞᱟᱜᱼᱟ, ᱟᱞᱮ ᱫᱚ ᱵᱟᱹᱫᱽ᱾ ᱤᱧ ᱟᱭᱳ ᱚᱱᱛᱮ ᱨᱮ ᱫᱟᱠᱟ ᱡᱚᱡᱚᱢ ᱠᱟᱱᱟᱭ᱾ ᱱᱤᱛᱚᱜ ᱫᱚ ᱤᱧ ᱫᱟᱹᱛᱟᱹᱱᱤᱜ ᱠᱟᱱᱟ, ᱤᱧ ᱫᱟᱹᱛᱟᱹᱱᱤ ᱦᱩᱭᱩᱜᱼᱟ᱾ ᱱᱤᱛᱚᱜ ᱵᱟᱦᱟ ᱫᱟᱨᱮ, ᱱᱤᱛᱚᱜ ᱵᱟᱦᱟ ᱫᱟᱨᱮ, ᱱᱤᱛᱚᱜ ᱫᱚ ᱵᱟᱦᱟ ᱵᱩᱴᱟᱹ ᱥᱮᱫ ᱨᱮ ᱢᱤᱱᱟᱹᱧᱟ᱾ ᱡᱚᱦᱟᱨ ᱜᱮ, ᱛᱮᱦᱮᱧᱟᱜ ᱱᱚᱣᱟ ᱱᱟᱣᱟ ᱵᱷᱤᱰᱤᱭᱳ ᱥᱟᱱᱟᱢ ᱠᱚ ᱥᱟᱹᱜᱩᱱ ᱫᱟᱨᱟᱢ, ᱤᱧ ᱜᱮ ᱜᱩᱱᱟᱨᱟᱢ᱾ ᱱᱚᱜᱼᱚ ᱱᱚᱝᱠᱟᱱᱟᱜ ᱛᱚ ᱵᱟᱹᱫᱽ ᱥᱮᱫ ᱦᱚᱸᱧ ᱦᱮᱡ ᱟᱠᱟᱱᱟ, ᱚᱱᱛᱮ ᱨᱮ ᱱᱟᱜ ᱟᱲᱮ ᱛᱟᱵᱚᱧ ᱥᱟᱢᱟᱜᱟ᱾ ᱟᱨ ᱱᱤᱛᱚᱜ ᱫᱚ ᱱᱚᱜᱼᱚᱭ ᱛᱚ ᱠᱩᱲᱤ ᱯᱮ ᱧᱮᱞ ᱫᱟᱲᱮᱭᱟᱜ ᱠᱟᱱ ᱜᱮᱭᱟ, ᱟᱨ ᱱᱚᱜᱼᱚᱭ ᱛᱟᱵᱚ ᱱᱚᱜᱼᱚᱭ ᱚᱱᱟ ᱵᱟᱹᱞᱴᱤᱱ ᱟᱨ ᱱᱚᱜᱼᱚᱭ ᱜᱩᱝᱜᱩ ᱟᱨ ᱱᱚᱣᱟ ᱵᱚᱥᱛᱟ, ᱱᱚᱣᱟ ᱵᱚᱥᱛᱟ ᱨᱮ ᱛᱟᱵᱚ ᱥᱟᱨᱚᱧ ᱟᱹᱜᱩ ᱞᱮᱫᱼᱟ ᱛᱟᱦᱮᱸᱫ᱾ ᱟᱨ ᱱᱚᱜᱼᱚ ᱱᱚᱰᱮ ᱛᱟᱵᱚᱧ ᱥᱟᱨᱚᱧ ᱮᱨ ᱧᱚᱜᱟᱜᱼᱟ, ᱱᱚᱜᱼᱚ ᱱᱟ ᱵᱟᱹᱫᱽ᱾ ᱟᱨ ᱱᱚᱜᱼᱚ ᱱᱟ ᱯᱟᱥᱴᱟ ᱫᱚ ᱤᱧ ᱛᱟᱞᱟ ᱟᱛᱮ ᱠᱟᱜ ᱠᱟᱱᱟ᱾ ᱟᱨ ᱱᱚᱜᱼᱚ ᱱᱚᱰᱮ ᱛᱟᱵᱚ ᱚᱱᱮ ᱜᱷᱟᱹᱭ ᱵᱟᱝ ᱧᱮᱞᱚᱜ ᱠᱟᱱ, ᱱᱚᱰᱮ ᱠᱚᱧ ᱜᱷᱟᱹᱭ ᱧᱚᱜᱟᱜᱼᱟ᱾ ᱟᱨ ᱵᱟᱝᱠᱷᱟᱱ ᱫᱚ ᱱᱟᱦᱟᱜ ᱥᱤᱫᱷᱟᱹ ᱫᱟᱜ ᱵᱚᱞᱚᱱᱟ ᱛᱟᱵᱚᱱᱟ ᱟᱞᱮᱭᱟᱜ ᱵᱟᱹᱫᱽ ᱨᱮ᱾ ᱟᱨ ᱵᱟᱝᱠᱷᱟᱱ ᱫᱚ ᱡᱚᱛᱚ ᱥᱟᱨᱚ ᱱᱟᱦᱟᱜ ᱮ ᱟᱹᱛᱩ ᱜᱤᱰᱤ ᱠᱟᱜᱼᱟ ᱛᱟᱵᱚ᱾ ᱟᱨ ᱱᱤᱛᱚᱜ ᱫᱚ ᱛᱟᱵᱚ ᱚᱱᱛᱮ ᱱᱟᱦᱟᱜ ᱤᱧ ᱪᱟᱞᱟᱣ ᱮᱱᱟᱧ ᱧᱮᱞᱮᱫᱼᱟ, ᱚᱸᱰᱮ ᱱᱟᱦᱟᱜ ᱟᱲᱮ ᱱᱟᱦᱟᱜ ᱤᱧ ᱥᱟᱢᱟᱜ ᱧᱚᱜᱟ᱾ ᱟᱨ ᱛᱟᱨᱯᱚᱨᱮ ᱱᱚᱜᱼᱚ ᱱᱚᱝᱠᱟ ᱟᱞᱮ ᱥᱮᱫ ᱫᱚ ᱵᱟᱹᱫᱽ ᱠᱚᱨᱮ ᱠᱚ ᱠᱟᱹᱢᱤ ᱵᱟᱲᱟᱭ ᱠᱟᱱ ᱜᱮᱭᱟ᱾ ᱠᱟᱹᱢᱤ ᱛᱟᱵᱚ ᱟᱹᱣᱨᱤ ᱪᱟᱵᱟᱜ ᱜᱮᱭᱟ, ᱟᱞᱮ ᱥᱮᱱ ᱢᱮᱱᱟᱜ ᱜᱮᱭᱟ᱾ ᱢᱤᱢᱤᱫᱴᱟᱝ ᱵᱟᱹᱫᱽ ᱠᱚᱫᱚ ᱛᱟᱵᱚ ᱯᱩᱨᱟᱹ ᱯᱩᱲᱤᱭᱟᱹ ᱜᱮᱭᱟ, ᱫᱟᱜ ᱜᱮ ᱵᱟᱹᱪᱩᱜ ᱟᱱᱟ᱾ ᱟᱫᱚ ᱚᱱᱟ ᱵᱟᱹᱫᱽ ᱥᱮᱫ ᱨᱮᱜᱮᱧ ᱪᱟᱞᱟᱜᱼᱟ ᱟᱨ ᱚᱱᱛᱮ ᱨᱮ ᱛᱟᱵᱚ ᱟᱲᱮ ᱜᱤᱧ ᱥᱟᱢᱟᱜᱟ᱾ ᱱᱤᱛᱚᱜ ᱫᱚ ᱛᱟᱵᱚ ᱵᱟᱹᱫᱽ ᱥᱩᱨ ᱨᱤᱧ ᱦᱮᱡ ᱮᱱᱟ, ᱱᱚᱜᱼᱚ ᱱᱚᱰᱮ ᱜᱮ ᱱᱟᱦᱟᱜ ᱤᱧ ᱥᱟᱢᱟᱜᱟ ᱛᱟᱵᱚ᱾ ᱱᱚᱜᱼᱚ ᱱᱚᱝᱠᱟ ᱱᱚᱣᱟ ᱦᱚᱸ ᱨᱚᱦᱚᱲ ᱪᱟᱵᱟᱜ ᱠᱟᱱᱟ᱾ ᱱᱚᱜᱼᱚ ᱱᱚᱝᱠᱟ ᱮᱠᱫᱚᱢ ᱪᱮᱫ ᱮᱢ ᱢᱮᱱᱟ, ᱠᱷᱟᱹᱞᱤ ᱨᱚᱦᱚᱭ ᱨᱚᱦᱚᱭ ᱛᱮᱜᱮ ᱞᱮ ᱨᱚᱦᱚᱭ ᱪᱟᱵᱟ ᱦᱚᱪᱚᱭᱮᱫᱼᱟ᱾ ᱟᱨ ᱱᱚᱛᱮ ᱨᱮ ᱩᱱᱠᱩ ᱦᱚᱲ ᱠᱚ ᱟᱨ ᱦᱟᱱᱟ ᱯᱟᱦᱴᱟ ᱨᱮ ᱥᱤᱭᱳᱜ ᱠᱟᱱ ᱜᱮᱭᱟ ᱠᱚ, ᱚᱠᱟ ᱠᱚᱨᱮ ᱪᱚᱝ ᱫᱟᱜ ᱢᱮᱱᱟᱜᱼᱟ ᱚᱱᱟ ᱠᱚᱨᱮ ᱠᱚ ᱥᱤ ᱵᱟᱲᱟᱭᱮᱫᱼᱟ᱾ ᱟᱨ ᱱᱤᱛᱚᱜ ᱫᱚ ᱯᱟᱞᱮ ᱯᱚᱨᱚᱵᱽ ᱠᱚᱞᱮ ᱥᱮᱴᱮᱨ ᱦᱚᱪᱚᱭᱟ ᱥᱮ ᱪᱮᱫ ᱞᱮᱠᱟ᱾ ᱵᱟᱹᱦᱩ ᱛᱟᱠᱚ ᱛᱟᱵᱚ ᱦᱟᱱᱟ ᱦᱟᱱᱛᱮ ᱨᱮ ᱛᱚᱲᱟ ᱠᱚ ᱛᱩᱫ ᱠᱟᱱᱟ, ᱜᱟᱡᱟᱲ ᱧᱮᱞᱚᱜ ᱠᱟᱱ ᱫᱚ ᱚᱱᱛᱮ ᱨᱮᱠᱚ ᱛᱩᱫᱮᱜᱼᱟ ᱛᱟᱵᱚ᱾ ᱟᱨ ᱚᱠᱟ ᱨᱮ ᱱᱟᱦᱟᱜ ᱠᱚ ᱨᱚᱦᱚᱭᱟ ᱚᱱᱟ ᱢᱟ ᱵᱟᱝ ᱞᱟᱹᱭᱚᱜᱚᱜ ᱠᱟᱱᱟ᱾ ᱛᱚᱵᱮ ᱦᱚᱞᱟᱱᱟᱜ ᱦᱚᱸ ᱪᱮᱫ ᱞᱮᱠᱟ ᱨᱚᱦᱚᱭ ᱦᱩᱭ ᱟᱠᱟᱫ ᱥᱮ ᱠᱚ ᱵᱟᱝᱟ, ᱟᱨ ᱵᱟᱝᱠᱷᱟᱱ ᱫᱚ ᱱᱟᱦᱟᱜ ᱛᱮᱦᱮᱧ ᱱᱟᱦᱟᱜ ᱱᱚᱰᱮ ᱱᱟᱦᱟᱜ ᱞᱮ ᱨᱚᱦᱚᱭᱟ ᱱᱟᱦᱟᱜ ᱱᱚᱰᱮ᱾ ᱱᱚᱣᱟ ᱛᱤᱱ ᱨᱮ ᱱᱟᱦᱟᱜ ᱤᱧ ᱢᱟᱜ ᱯᱩᱨᱟᱹᱣᱟ, ᱫᱟᱜ ᱦᱚᱸ ᱵᱟᱹᱪᱩᱜ ᱟᱱᱟ, ᱠᱩᱲᱤ ᱠᱚᱨᱮ ᱵᱮᱥ ᱞᱮᱠᱟ ᱞᱟᱴᱷᱟᱜᱼᱟ ᱛᱟᱵᱚ, ᱦᱟᱯᱮᱧ ᱢᱟᱜ ᱞᱮᱜᱮ᱾ ᱱᱚᱜᱼᱚ ᱱᱚᱝᱠᱟ ᱞᱮ ᱠᱟᱹᱢᱤ ᱠᱟᱱᱟ, ᱛᱤᱱᱟᱹᱜ ᱠᱚᱥᱴᱚ᱾ ᱱᱚᱛᱮ ᱪᱷᱩᱴᱟᱹᱣ ᱟᱠᱟᱱ ᱛᱟᱞᱮ ᱩᱱᱤ ᱦᱚᱯᱚᱱ ᱢᱟᱹᱭ ᱞᱮ ᱠᱟᱹᱢᱤ ᱦᱚᱪᱚᱭᱮ ᱠᱟᱱᱟ᱾ ᱥᱠᱩᱞ ᱠᱚ ᱵᱟᱝ ᱠᱟᱱ ᱫᱚ, ᱚᱞ ᱦᱚᱸ ᱵᱟᱭ ᱚᱞᱚᱜ ᱠᱟᱱᱟ, ᱟᱫᱚ ᱵᱟᱹᱫᱽ ᱨᱮᱞᱮ ᱠᱟᱹᱢᱤ ᱦᱚᱪᱚᱭᱮ ᱠᱟᱱᱟ᱾ ᱨᱚᱦᱚᱲ ᱪᱟᱵᱟᱭᱮᱱᱟ, ᱚᱱᱠᱟ ᱠᱩᱰᱤ ᱨᱮᱦᱚᱸ ᱞᱟᱴᱷᱟᱜ ᱠᱟᱱᱟ᱾ ᱟᱨ ᱱᱚᱜᱼᱚ ᱱᱚᱝᱠᱟ ᱛᱤ ᱠᱚᱛᱮ ᱜᱟᱹᱫᱩᱡ ᱵᱟᱲᱟᱭᱮᱫᱼᱟ ᱠᱤᱱ ᱱᱚᱰᱮ ᱵᱤᱴᱤ ᱟᱨ ᱱᱚᱰᱮ ᱵᱟᱹᱦᱩ ᱛᱟᱵᱚ᱾ ᱱᱚᱜᱼᱚ ᱱᱚᱝᱠᱟ ᱪᱮᱫ ᱞᱮᱠᱟ ᱠᱚᱥᱴᱚ ᱠᱟᱛᱮ ᱪᱟᱥ ᱦᱩᱭᱩᱜ ᱠᱟᱱᱟ᱾ ᱫᱟᱜ ᱠᱚ ᱫᱟᱹᱲ ᱪᱟᱵᱟ ᱠᱮᱜᱼᱟ ᱚᱠᱟ ᱠᱚ ᱥᱮᱫ ᱪᱚ᱾ ᱟᱨ ᱱᱚᱣᱟ ᱱᱚᱝᱠᱟᱱ ᱵᱟᱹᱫᱽ ᱠᱟᱱᱟ, ᱟᱨ ᱫᱟᱜ ᱜᱮ ᱵᱟᱭ ᱛᱟᱦᱮᱱ᱾ ᱪᱮᱫ ᱞᱮᱠᱟᱱ ᱵᱟᱹᱫᱽ ᱠᱚᱪᱚ ᱦᱟᱲᱟᱢ ᱦᱚᱲ ᱠᱚ ᱵᱷᱟᱜᱽ ᱨᱮᱠᱚ ᱯᱟᱲᱟᱣ ᱞᱮᱱ᱾ ᱟᱢ ᱫᱚ ᱞᱟᱸᱜᱟ? ᱟᱹᱣᱨᱤ᱾ ᱟᱹᱣᱨᱤᱢ ᱞᱟᱸᱜᱟᱜᱼᱟ? ᱦᱮᱸ? ᱞᱟᱸᱜᱟ ᱠᱟᱱᱟᱢ? ᱞᱟᱸᱜᱟ ᱠᱟᱹᱱᱟᱹᱧ᱾ ᱞᱟᱸᱜᱟ ᱟᱠᱟᱱᱟᱢ? ᱦᱳᱭ᱾ ᱚᱱᱠᱟ ᱵᱟᱢ ᱞᱟᱹᱭ᱾ ᱵᱟᱭ ᱨᱟᱵᱲᱚᱜ ᱠᱟᱱᱟ? ᱵᱟᱭ ᱨᱟᱵᱲᱚᱜ ᱠᱟᱱᱟ? ᱨᱟᱯᱲᱟ ᱠᱚᱛᱮ ᱵᱟᱭ ᱜᱟᱱᱚᱜᱼᱟ᱾ ᱱᱤᱝᱠᱟᱹ ᱜᱮᱵᱤᱱ ᱥᱚᱢᱟᱱᱟ ᱥᱮ ᱟᱨ ᱠᱟᱹᱡ ᱥᱚᱢᱟᱱ? ᱯᱚᱨ ᱦᱚᱸ ᱵᱟᱭ ᱚᱨᱚᱜ ᱠᱟᱱᱟ, ᱚᱱᱠᱟᱛᱮ ᱢᱟᱜ ᱦᱚᱸ ᱵᱟᱭ ᱢᱟᱜᱚᱜ ᱠᱟᱱᱟ᱾ ᱚᱱᱟ ᱠᱩᱰᱤᱢ ᱟᱹᱜᱩᱭᱟ? ᱢᱟᱥᱮ ᱠᱩᱰᱤ ᱛᱮᱢ ᱜᱟᱹᱨᱤ ᱫᱟᱲᱮᱭᱟᱜ ᱠᱷᱟᱱ ᱛᱚᱵᱮ᱾ ᱪᱮᱫ ᱞᱮᱠᱟ ᱠᱚᱥᱴᱚ ᱵᱩᱡᱷᱟᱹᱜ ᱠᱟᱱᱟ? ᱢᱟᱥᱮᱢ ᱚᱨ ᱫᱟᱲᱮᱭᱟᱜ ᱠᱷᱟᱱ ᱠᱩᱰᱤ ᱛᱮ᱾ ᱱᱚᱜᱼᱚ ᱱᱚᱝᱠᱟ ᱠᱚᱥᱴᱚ ᱛᱟᱵᱚ ᱠᱟᱹᱢᱤ ᱦᱩᱭᱩᱜ ᱠᱟᱱᱟ᱾ ᱱᱩᱱᱟᱹᱜ ᱠᱚᱥᱴᱚ ᱞᱮ ᱠᱟᱹᱢᱤ ᱠᱟᱱᱟ ᱟᱨ ᱪᱟᱥ ᱠᱟᱛᱮ ᱞᱮ ᱡᱚᱢᱮᱫᱼᱟ᱾ ᱱᱤᱛᱚᱜ ᱜᱮ ᱵᱟᱝ ᱤᱪᱩᱜᱚᱜ ᱠᱟᱱ, ᱨᱚᱦᱚᱲ ᱪᱟᱵᱟ᱾ ᱚᱱᱟ ᱠᱩᱰᱤ ᱦᱚᱸ ᱵᱟᱢ ᱛᱩᱞ ᱫᱟᱲᱮᱭᱟᱜ ᱠᱟᱱ ᱛᱮ? ᱛᱩᱞ ᱫᱟᱲᱮᱭᱟᱜᱼᱟ? ᱱᱚᱜᱼᱚᱭ ᱫᱚ᱾ ᱱᱚᱜᱼᱚ ᱱᱚᱝᱠᱟ ᱛᱮ ᱛᱟᱵᱚᱧ ᱢᱟᱜ ᱟᱠᱟᱫᱼᱟ ᱱᱚᱜᱼᱚᱭ᱾ ᱱᱚᱝᱠᱟᱛᱮ, ᱚᱱᱠᱟ ᱟᱨᱮᱡ ᱵᱟᱲᱟ ᱠᱟᱛᱮ ᱨᱚᱦᱚᱭᱟᱞᱮ᱾ ᱢᱟᱱᱮ ᱟᱹᱰᱤ ᱡᱟᱞᱟ ᱠᱟᱹᱢᱤ ᱦᱩᱭᱩᱜ ᱠᱟᱱᱟ, ᱚᱱᱟ ᱢᱩᱥᱠᱤᱞ ᱜᱮᱢ ᱵᱩᱡᱷᱟᱹᱣᱟ, ᱪᱟᱥ ᱦᱚᱸ ᱵᱟᱝ ᱥᱟᱱᱟᱣᱟ᱾ ᱱᱮᱥᱚᱜ ᱜᱮ ᱛᱟᱵᱚ ᱟᱹᱰᱤ ᱡᱳᱨᱮ ᱫᱟᱜ ᱠᱚ ᱚᱵᱷᱟᱵᱽ ᱠᱮᱜᱼᱟ, ᱵᱟᱠᱷᱟᱱ ᱫᱚ ᱚᱠᱟ ᱚᱠᱟ ᱥᱮᱨᱢᱟ ᱠᱚᱪᱚ ᱴᱷᱤᱠ ᱫᱷᱟᱨᱟ ᱜᱮ ᱫᱟᱜᱟ᱾ ᱟᱨ ᱮᱱᱮ ᱠᱚᱬ ᱫᱷᱟᱹᱵᱤᱡ ᱤᱧ ᱥᱟᱢᱟᱜ ᱟᱠᱟᱫ, ᱢᱟᱜ ᱟᱠᱟᱫ ᱟᱹᱧ᱾ ᱛᱟᱨᱯᱚᱨᱮ ᱱᱚᱣᱟ ᱯᱟᱥᱴᱟ ᱢᱟᱜ ᱯᱩᱨᱟᱹᱣ ᱠᱟᱛᱮ ᱟᱨᱦᱚᱸ ᱤᱧ ᱫᱚ ᱚᱲᱟᱜ ᱤᱧ ᱪᱟᱞᱟᱜᱼᱟ᱾ ᱤᱧ ᱫᱚ ᱛᱟᱵᱚ ᱵᱟᱹᱫᱽ ᱠᱷᱚᱱᱟᱜ ᱫᱚ ᱱᱟᱜ ᱤᱧ ᱦᱮᱡ ᱮᱱᱟ ᱟᱨ ᱚᱱᱛᱮ ᱛᱟᱨᱟ ᱩᱢ ᱮᱱᱟᱹᱧ ᱟᱨ ᱚᱲᱟᱜ ᱦᱮᱡ ᱠᱟᱛᱮ ᱛᱟᱵᱚ ᱫᱟᱠᱟ ᱠᱚᱧ ᱡᱚᱢ ᱠᱮᱜᱼᱟ ᱟᱨ ᱢᱮᱨᱚᱢ ᱠᱚᱧ ᱨᱟᱲᱟ ᱠᱮᱫ ᱠᱚᱣᱟ ᱛᱟᱵᱚ᱾ ᱟᱹᱰᱤ ᱦᱟᱨᱠᱮᱛ ᱛᱮᱞᱮ ᱠᱟᱹᱢᱤ ᱠᱟᱱᱟ᱾ ᱟᱨᱦᱚᱸ ᱱᱟᱦᱟᱜ ᱱᱤᱛᱚᱜ ᱱᱟᱦᱟᱜ ᱵᱟᱹᱫᱽ ᱥᱮᱫ ᱠᱷᱚᱱᱟᱜ ᱤᱧ ᱪᱟᱞᱟᱜᱼᱟ ᱥᱟᱨᱚ ᱮᱨᱚᱜ ᱱᱟᱦᱟᱜ᱾ ᱟᱨ ᱱᱚᱜᱼᱚ ᱱᱚᱝᱠᱟ ᱮᱠᱫᱚᱢ ᱥᱤᱛᱩᱝ ᱮᱜᱼᱟ ᱛᱟᱵᱚ ᱵᱮᱥ ᱞᱮᱠᱟ, ᱟᱨ ᱵᱟᱹᱫᱽ ᱠᱚ ᱨᱚᱦᱚᱲ ᱪᱟᱵᱟᱜ ᱠᱟᱱᱟ᱾ ᱟᱨ ᱡᱟᱦᱟᱸ ᱛᱤᱱᱟᱹᱜ ᱜᱮ ᱱᱟᱦᱟᱜ ᱛᱮᱦᱮᱧᱟᱜ ᱵᱷᱤᱰᱤᱭᱳ ᱱᱟᱦᱟᱜ ᱵᱚᱱ ᱧᱮᱞ ᱠᱮᱫ ᱟᱨ ᱵᱚ ᱵᱟᱲᱟᱭ ᱠᱮᱫ, ᱟᱨ ᱱᱚᱣᱟ ᱵᱷᱤᱛᱤᱨ ᱨᱮ ᱱᱟᱦᱟᱜ ᱪᱮᱫ ᱱᱟᱦᱟᱜ ᱵᱚ ᱵᱩᱡᱷᱟᱹᱣ ᱠᱮᱫ, ᱚᱱᱟᱜᱮ ᱠᱚᱢᱮᱱᱴ ᱨᱮᱵᱚ ᱚᱞᱟ᱾ ᱟᱨ ᱪᱮᱱᱮᱞ ᱠᱚᱨᱮ ᱱᱟᱦᱟᱜ ᱡᱩᱫᱤ ᱵᱚᱱ ᱱᱟᱣᱟ ᱜᱮᱭᱟ, ᱮᱱᱠᱷᱟᱱ ᱵᱚ ᱥᱟᱵᱥᱠᱨᱟᱭᱤᱵᱽ ᱧᱚᱜ ᱠᱟᱜᱼᱟ᱾ ᱟᱨ ᱛᱮᱦᱮᱧᱟᱜ ᱵᱷᱤᱰᱤᱭᱳ ᱫᱚ ᱱᱟᱦᱟᱜ ᱱᱚᱰᱮ ᱜᱮ ᱢᱩᱪᱟᱹᱫᱟ᱾ ᱟᱨᱦᱚᱸ ᱱᱚᱝᱠᱟ ᱜᱮᱵᱚᱱ ᱧᱟᱯᱟᱢᱟ᱾ ᱢᱟ ᱛᱚᱵᱮ ᱤᱧ ᱯᱟᱥᱴᱟ ᱥᱮᱫ ᱠᱷᱚᱱᱟᱜ ᱞᱟᱥᱟᱬᱦᱮᱫ ᱜᱮ ᱜᱚᱰ ᱡᱚᱦᱟᱨ᱾